ᱦᱟᱹᱵᱤᱡ ᱦᱟᱸᱜ ᱠᱷᱟᱱ ᱥᱮᱨᱚᱠᱚᱢ ᱯᱚᱡᱤᱥᱚᱱ ᱨᱮ ᱟᱹᱣᱨᱤ ᱞᱤᱧ ᱯᱳᱸᱪᱷᱟᱜᱼᱟ ᱛᱚ᱾ ᱛᱚ ᱱᱤᱛᱚᱜ ᱟᱹᱞᱤᱧ ᱢᱮᱱᱟᱜ ᱞᱤᱧᱟ ᱢᱤᱰ ᱡᱟᱨᱱᱤ ᱨᱮ᱾ ᱛᱚ ᱥᱮᱨᱚᱠᱚᱢ ᱯᱚᱡᱤᱥᱚᱱ ᱨᱮᱞᱤᱧ ᱯᱳᱸᱪᱷᱟᱣ ᱞᱮᱱᱠᱷᱟᱱ ᱡᱚᱠᱷᱚᱱ ᱥᱟᱠᱥᱮᱥ ᱞᱤᱧ ᱧᱟᱢᱟ, ᱛᱚᱠᱷᱚᱱ ᱟᱹᱞᱤᱧᱟᱜ ᱤᱭᱩᱴᱤᱭᱩᱵ ᱡᱟᱨᱱᱤ ᱯᱩᱨᱟᱹᱯᱩᱨᱤ ᱢᱤᱫᱴᱮᱱ ᱵᱷᱤᱰᱤᱭᱳ ᱢᱟᱫᱽᱫᱷᱚᱢ ᱛᱮᱞᱤᱧ ᱠᱚᱵᱷᱟᱨᱟ᱾ ᱧᱩᱛᱩᱢ ᱜᱮ ᱵᱟᱞᱮ ᱫᱚᱦᱚ ᱟᱠᱟᱫ ᱛᱟᱭ ᱛᱟᱦᱮᱱᱟ᱾ ᱡᱮᱫᱤᱱ birth certificate, birth certificate ᱡᱚᱠᱷᱚᱱ ᱢᱟᱱᱮ ᱵᱮᱱᱟᱣ ᱦᱩᱭᱩᱜ ᱠᱟᱱᱟ, ᱵᱮᱱᱟᱣ ᱪᱟᱞᱟᱜ ᱠᱟᱱ ᱛᱟᱦᱮᱱᱟ, ᱟᱫᱚ ᱩᱱ ᱥᱚᱢᱚᱭ ᱫᱚ ᱧᱩᱛᱩᱢ ᱛᱚ ᱞᱟᱜᱟᱜ ᱜᱮᱭᱟ᱾ ᱟᱫᱚ ᱩᱱ ᱥᱚᱢᱚᱭ ᱟᱡ ᱵᱟ ᱜᱮ ᱛᱚᱠᱷᱚᱱ ᱢᱤᱫᱴᱮᱱ ᱧᱩᱛᱩᱢ ᱛᱚ ᱠᱟᱫᱮᱭᱟ, ᱡᱟᱦᱟᱱᱟᱜ ᱜᱮ ᱧᱩᱛᱩᱢ ᱦᱩᱭ ᱦᱚᱪᱚᱣᱟᱱ ᱥᱮ ᱢᱤᱫᱴᱮᱱ ᱟᱹᱞᱤᱧᱟᱜ ᱠᱩᱥᱤ ᱛᱮᱜᱮ ᱱᱚᱣᱟ ᱫᱚ ᱤᱥᱟᱱ ᱴᱩᱰᱩ ᱫᱚ ᱟᱹᱞᱤᱧᱟᱜ ᱠᱩᱥᱤ ᱛᱮᱜᱮ ᱞᱤᱧ ᱫᱚᱦᱚ ᱠᱟᱫᱟ᱾ 8 ᱢᱟᱥ ᱯᱩᱨᱟᱹᱯᱩᱨᱤ ᱫᱚ ᱵᱟᱭ ᱦᱩᱭ ᱠᱟᱱ ᱛᱤᱧᱟᱹ, ᱛᱚ ᱪᱮᱫ ᱞᱮᱠᱟ 8 ᱢᱟᱥ ᱛᱮᱫᱚ ᱛᱤᱱᱟᱹᱜ ᱜᱟᱱ ᱠᱚ ᱦᱟᱨᱟᱜᱼᱟ ᱵᱟᱹᱧ ᱵᱟᱲᱟᱭᱟ, ᱱᱩᱭ ᱫᱚ ᱱᱤᱱᱟᱹᱜ ᱜᱟᱱ ᱜᱮ ᱦᱟᱨᱟ ᱟᱠᱟᱱ ᱛᱤᱧᱟᱹ᱾ ᱦᱮᱸ, ᱵᱟᱵᱟ ᱦᱟᱭ ᱠᱚ ᱢᱮᱥᱮ ᱥᱳᱱᱟ᱾ ᱟᱨ ᱟᱢᱟᱜ ᱧᱩᱛᱩᱢ ᱠᱚ ᱠᱩᱞᱤ ᱠᱟᱱ ᱛᱟᱦᱮᱱᱟ ᱵᱟᱵᱟ, ᱵᱟᱲᱟᱭᱟᱢ? ᱥᱟᱱᱟᱢ ᱠᱚᱜᱮ ᱡᱚᱦᱟᱨ᱾ ᱛᱮᱦᱮᱧ ᱟᱹᱞᱤᱧ ᱟᱨ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱞᱤᱧ ᱥᱮᱴᱮᱨ ᱮᱱᱟ᱾ ᱱᱚᱣᱟ ᱵᱷᱤᱰᱤᱭᱳ ᱫᱚ ᱦᱩᱭᱩᱜ ᱠᱟᱱᱟ Q&A video, question ᱨᱮᱱᱟᱜ ᱟᱱᱥᱟᱨ᱾ ᱛᱚ ᱟᱹᱞᱤᱧᱟᱜ ᱵᱷᱤᱰᱤᱭᱳ ᱠᱚᱨᱮ ᱵᱚᱦᱩ ᱦᱚᱲ ᱜᱮᱠᱚ ᱠᱚᱢᱮᱱᱴ ᱠᱟᱫᱟ, ᱟᱹᱰᱤ ᱠᱤᱪᱷᱩ ᱠᱚ ᱠᱚᱢᱮᱱᱴ ᱠᱟᱫ ᱛᱟᱦᱮᱱᱟ, ᱛᱚ ᱡᱚᱛᱚ ᱠᱚᱢᱮᱱᱴ ᱨᱮᱱᱟᱜ ᱨᱤᱯᱞᱟᱭ ᱵᱟᱹᱞᱤᱧ ᱮᱢ ᱫᱟᱲᱮ ᱠᱟᱫᱟ᱾ ᱛᱚ ᱟᱹᱰᱤ ᱦᱚᱲ ᱜᱮ ᱟᱹᱰᱤ ᱨᱚᱠᱚᱢ ᱠᱚ ᱠᱚᱢᱮᱱᱴ ᱠᱟᱫᱟ᱾ ᱛᱚ ᱪᱚᱞᱚ ᱛᱟᱦᱚᱞᱮ ᱵᱚᱱ ᱧᱮᱞ ᱞᱮᱜᱮ ᱚᱠᱚᱭ ᱪᱮᱫ ᱞᱮᱠᱟ ᱠᱚ ᱠᱚᱢᱮᱱᱴ ᱠᱟᱫᱟ᱾ ᱟᱨ ᱱᱚᱣᱟ ᱵᱷᱤᱰᱤᱭᱳ ᱛᱟᱞᱟᱛᱮ ᱟᱹᱞᱤᱧ ᱡᱚᱛᱚ ᱥᱚᱢᱵᱷᱚᱵ ᱞᱤᱧ ᱪᱮᱥᱴᱟᱭᱟ ᱟᱨᱠᱤ ᱡᱚᱛᱚ ᱦᱚᱲᱟᱜ ᱠᱚᱢᱮᱱᱴ ᱨᱤᱯᱞᱟᱭ ᱮᱢ ᱨᱮᱱᱟᱜ ᱞᱤᱧ ᱪᱮᱥᱴᱟᱭᱟ᱾ ᱛᱚ ᱯᱳᱭᱞᱳᱭ ᱠᱚᱢᱮᱱᱴ ᱠᱟᱫᱟ ᱨᱤᱱᱟ ᱦᱮᱢᱵᱨᱚᱢ, "ᱫᱤᱫᱤ ᱟᱢᱟᱜ ᱡᱟᱢᱟᱭ ᱚᱲᱟᱜ ᱫᱚ ᱚᱠᱟᱨᱮ?" ᱛᱚ ᱨᱤᱱᱟ ᱢᱟᱹᱭ, ᱤᱧᱟᱹᱜ ᱡᱟᱢᱟᱭ ᱚᱲᱟᱜ ᱫᱚ ᱦᱩᱭᱩᱜ ᱠᱟᱱᱟ ᱵᱟᱸᱠᱩᱲᱟ ᱰᱤᱥᱴᱨᱤᱠᱴ ᱨᱮᱱᱟᱜ ᱛᱟᱞᱰᱟᱝᱨᱟ ᱛᱷᱟᱱᱟ ᱨᱮᱱᱟᱜ ᱥᱚᱦᱚᱨᱜᱷᱟᱴᱤ ᱟᱛᱩ ᱨᱮ᱾ ᱟᱛᱩ ᱨᱮᱱᱟᱜ ᱧᱩᱛᱩᱢ ᱫᱚ ᱥᱚᱦᱚᱨᱜᱷᱟᱴᱤ ᱦᱩᱭᱩᱜ ᱠᱟᱱ ᱛᱟᱞᱮᱭᱟ᱾ ᱟᱨ ᱛᱚ ᱥᱩᱫᱷᱩ ᱱᱚᱣᱟ ᱤᱧᱟᱹᱜ ᱡᱟᱢᱟᱭ ᱚᱲᱟᱜ ᱫᱚ ᱚᱠᱟᱨᱮ, ᱱᱚᱣᱟ ᱫᱚ ᱥᱩᱫᱷᱩ ᱨᱤᱱᱟ ᱢᱟᱹᱭᱟᱜ ᱠᱚᱥᱪᱮᱱ ᱜᱮ ᱵᱟᱝ, ᱟᱹᱰᱤ ᱦᱚᱲᱟᱜ ᱜᱮ ᱠᱚᱥᱪᱮᱱ ᱛᱟᱦᱮᱸ ᱠᱟᱱ ᱛᱟᱯᱮᱭᱟ, ᱦᱚᱭᱛᱳ ᱵᱟᱝᱯᱮ ᱠᱩᱞᱤ ᱫᱟᱲᱮ ᱠᱟᱫᱤᱧᱟ᱾ ᱛᱚ ᱟᱥᱟ ᱠᱚᱨᱤ ᱵᱟᱲᱟᱭ ᱠᱮᱫᱟ ᱯᱮ ᱡᱚᱛᱚ ᱦᱚᱲ ᱡᱮ ᱤᱧᱟᱹᱜ ᱡᱟᱢᱟᱭ ᱚᱲᱟᱜ ᱫᱚ ᱛᱟᱞᱰᱟᱝᱨᱟ ᱨᱮ᱾ ᱛᱚ ᱫᱚᱥᱟᱨ ᱠᱚᱥᱪᱮᱱ ᱫᱚ ᱢᱮᱱᱟᱜ ᱟᱠᱟᱫᱟ, ᱱᱚᱣᱟ ᱫᱚ ᱟᱢ ᱜᱮ ᱞᱟᱹᱭ ᱢᱮ᱾ ᱤᱧᱤᱧ ᱞᱟᱹᱭᱟ, ᱴᱷᱤᱠ ᱜᱮᱭᱟ᱾ ᱛᱚ ᱫᱚᱥᱟᱨ ᱠᱚᱥᱪᱮᱱ ᱫᱚ ᱤᱧᱮ ᱞᱟᱹᱭ ᱦᱚᱪᱚᱧ ᱠᱟᱱᱟ, ᱤᱧ ᱜᱤᱧ ᱞᱟᱹᱭ ᱞᱮᱜᱮ᱾ ᱫᱚᱥᱟᱨ ᱠᱚᱥᱪᱮᱱ ᱫᱚ ᱦᱩᱭᱩᱜ ᱠᱟᱱᱟ ᱡᱮ, ᱫᱟᱫᱟ ᱟᱨ ᱦᱤᱞᱤ, ᱟᱹᱵᱤᱱᱟᱜ ᱤᱱᱥᱴᱟᱜᱨᱟᱢ ᱟᱨ ᱯᱷᱮᱥᱵᱩᱠ ᱟᱭᱰᱤ ᱫᱚ ᱪᱮᱫ ᱠᱟᱱᱟ? ᱱᱚᱣᱟ ᱫᱚᱭ ᱠᱚᱢᱮᱱᱴ ᱠᱟᱫᱟ ᱥᱚᱨᱮᱱ ᱥᱤᱯᱟᱦᱤ᱾ ᱢᱟ ᱞᱟᱹᱭ ᱛᱟᱞᱟᱝ ᱢᱮ᱾ ᱦᱤᱞᱤᱭᱟᱜ ᱤᱱᱥᱴᱟᱜᱨᱟᱢ ᱟᱭᱰᱤ ᱫᱚ ᱦᱩᱭᱩᱜ ᱠᱟᱱᱟ ᱢᱟᱨᱤᱭᱟ ᱢᱟᱱᱰᱤ, ᱟᱨ ᱯᱷᱮᱥᱵᱩᱠ ᱦᱚᱸ ᱚᱱᱟ ᱧᱩᱛᱩᱢ ᱛᱮᱜᱮ ᱢᱮᱱᱟᱜ ᱟᱠᱟᱫᱟ, ᱢᱟᱨᱤᱭᱟ ᱢᱟᱱᱰᱤ ᱜᱮ᱾ ᱟᱨ ᱤᱧᱟᱹᱜ ᱤᱱᱥᱴᱟ ᱟᱭᱰᱤ ᱫᱚ ᱦᱩᱭᱩᱜ ᱠᱟᱱᱟ ᱦᱮᱢᱟᱞ ᱵᱩᱨᱩ, ᱟᱨ ᱯᱷᱮᱥᱵᱩᱠ ᱟᱭᱰᱤ ᱫᱚ ᱦᱩᱭᱩᱜ ᱠᱟᱱᱟ ᱦᱮᱢᱟᱞ ᱵᱩᱨᱩ᱾ ᱛᱚ ᱥᱚᱨᱮᱱ ᱥᱤᱯᱟᱦᱤ, ᱮᱱᱥᱟᱨ ᱟᱥᱟ ᱠᱚᱨᱤ ᱴᱷᱤᱠ ᱠᱟᱛᱮᱢ ᱟᱸᱡᱚᱢ ᱠᱮᱫᱟ᱾ ᱵᱟᱹᱧ ᱵᱩᱡᱽ ᱫᱟᱲᱮᱭᱟᱜ ᱢᱮᱭᱟ, ᱵᱩᱡᱽ ᱫᱟᱲᱮᱭᱟᱜ ᱠᱟᱱᱟᱢ ᱥᱮ ᱵᱟᱝ᱾ ᱵᱷᱟᱞᱮ ᱠᱟᱛᱮᱢ ᱥᱟᱨᱪᱟ, ᱧᱟᱢ ᱞᱤᱧ ᱜᱮᱭᱟᱢ ᱱᱤᱥᱪᱚᱭ᱾ ᱥᱳᱥᱟᱞ ᱢᱤᱰᱤᱭᱟ ᱨᱮ ᱥᱮᱨᱚᱠᱚᱢ ᱵᱞᱚᱜ ᱠᱚᱫᱚ ᱵᱟᱹᱞᱤᱧ ᱟᱯᱞᱳᱰ ᱵᱟᱲᱟᱭᱟ, ᱛᱚ ᱥᱚᱨᱴᱥ ᱠᱚᱫᱚ ᱞᱤᱧ ᱟᱯᱞᱳᱰ ᱜᱮᱭᱟ, ᱚᱱᱟ ᱠᱚᱫᱚ ᱯᱮ ᱧᱮᱞ ᱧᱟᱢᱟ᱾ ᱱᱤᱛᱚᱜ ᱫᱚ ᱱᱮᱠᱥᱴ ᱠᱚᱥᱪᱮᱱ ᱨᱮᱞᱤᱧ ᱪᱟᱞᱟᱜ ᱠᱟᱱᱟ᱾ ᱛᱚ ᱱᱮᱠᱥᱴ ᱠᱚᱥᱪᱮᱱ ᱫᱚ ᱦᱩᱭᱩᱜ ᱠᱟᱱᱟ, ᱡᱟᱦᱟᱸ ᱥᱩᱨᱤᱭᱟ ᱢᱟᱱᱰᱤ ᱠᱚᱢᱮᱱᱴ ᱠᱟᱫᱟᱭ, ᱳ ᱥᱚᱨᱤ, ᱥᱩᱨᱤᱭᱟ ᱢᱟᱱᱰᱤ ᱫᱚ ᱵᱟᱝ, ᱥᱩᱨᱟᱹᱭ ᱢᱟᱱᱰᱤ᱾ ᱛᱚ ᱦᱩᱭᱩᱜ ᱠᱟᱱᱟ, ᱟᱹᱵᱤᱱ ᱫᱚ ᱪᱮᱫ ᱮᱯ ᱛᱮ ᱵᱷᱤᱰᱤᱭᱳ ᱵᱤᱱ ᱮᱰᱤᱴ ᱛᱮ? ᱛᱚ ᱱᱚᱣᱟ ᱯᱨᱚᱛᱷᱚᱢ ᱨᱮᱜᱮᱧ ᱞᱟᱹᱭ ᱞᱮᱜᱮ, ᱤᱧ ᱫᱚ ᱮᱰᱤᱴ ᱥᱚᱢᱵᱚᱱᱫᱷᱮ ᱩᱱᱟᱹᱜ ᱱᱚᱞᱮᱡᱽ ᱵᱟᱹᱱᱩᱜ ᱛᱤᱧᱟᱹ, ᱛᱚ ᱱᱚᱣᱟ ᱠᱚᱥᱪᱮᱱ ᱫᱚ ᱟᱢᱜᱮ ᱟᱱᱥᱟᱨ ᱮᱢ ᱢᱮ ᱢᱟ᱾ ᱛᱚ ᱱᱤᱛᱚᱜ ᱢᱟᱨᱠᱮᱴ ᱨᱮ ᱟᱹᱰᱤ ᱟᱭᱢᱟ ᱦᱚᱲ ᱟᱭᱢᱟ ᱞᱮᱠᱟᱱ ᱮᱯ ᱵᱚᱱ ᱵᱮᱵᱚᱦᱟᱨ ᱮᱫᱟ᱾ ᱛᱚ ᱟᱹᱞᱤᱧ ᱫᱚᱞᱤᱧ ᱤᱭᱩᱡᱽ ᱮᱫᱟ ᱠᱮᱯᱠᱟᱴ ᱮᱯᱞᱤᱠᱮᱥᱚᱱ᱾ ᱱᱚᱣᱟ ᱠᱮᱯᱠᱟᱴ ᱮᱯᱞᱤᱠᱮᱥᱚᱱ ᱫᱚ ᱮᱰᱤᱴ ᱦᱚᱸ ᱠᱷᱩᱵ ᱥᱚᱦᱚᱡ ᱜᱮᱭᱟ ᱟᱨ ᱟᱹᱰᱤᱜᱟᱱ ᱯᱷᱤᱪᱟᱨᱥ ᱮᱵᱮᱞᱮᱵᱮᱞ ᱢᱮᱱᱟᱜ ᱟᱠᱟᱫᱟ ᱟᱨᱠᱤ ᱯᱷᱨᱤ ᱛᱮ᱾ ᱟᱨ ᱚᱱᱟᱛᱮ ᱛᱟᱨ ᱢᱟᱱᱮ ᱮᱰᱤᱴ ᱦᱚᱸ ᱥᱚᱦᱚᱡ ᱜᱮᱭᱟ, ᱚᱱᱟᱛᱮ ᱟᱹᱞᱤᱧ ᱦᱚᱸ ᱱᱚᱣᱟ ᱠᱮᱯᱠᱟᱴ ᱮᱯᱞᱤᱠᱮᱥᱚᱱ ᱜᱮᱞᱤᱧ ᱤᱭᱩᱡᱽ ᱮᱫᱟ᱾ ᱟᱨ ᱢᱤᱫᱴᱟᱝ ᱚᱥᱩᱵᱤᱫᱷᱟ ᱦᱩᱭᱩᱜ ᱠᱟᱱᱟ ᱱᱚᱣᱟ ᱮᱯᱞᱤᱠᱮᱥᱚᱱ ᱨᱮᱱᱟᱜ ᱠᱤᱪᱷᱩ ᱠᱤᱪᱷᱩ ᱯᱷᱤᱪᱟᱨᱥ ᱟᱨᱠᱤ, VPN ᱵᱟᱢ ᱠᱟᱱᱮᱠᱴ ᱞᱮᱠᱷᱟᱱ ᱤᱭᱩᱡᱽ ᱵᱟᱢ ᱧᱟᱢᱟ ᱟᱨᱠᱤ᱾ ᱛᱚ ᱱᱚᱣᱟ ᱮᱯ ᱨᱮᱱᱟᱜ ᱫᱚ ᱟᱹᱞᱤᱧ ᱫᱚ ᱯᱨᱚᱢᱳᱥᱚᱱ ᱫᱚ ᱵᱟᱹᱞᱤᱧ ᱯᱨᱚᱢᱳᱥᱚᱱ ᱫᱟ, ᱱᱚᱣᱟ ᱫᱚᱯᱮ ᱠᱩᱞᱤ ᱠᱮᱫ ᱛᱮᱞᱤᱧ ᱞᱟᱹᱭ ᱫᱟ, ᱵᱟᱠᱷᱟᱡ ᱠᱚ ᱢᱮᱱᱟ ᱡᱮ ᱱᱚᱣᱟ ᱮᱯ ᱨᱮᱱᱟᱜ ᱠᱤᱱ ᱯᱨᱚᱢᱳᱥᱚᱱ ᱫᱟ, ᱩᱱᱟᱹᱜ ᱚᱱᱠᱟ ᱫᱚ ᱵᱟᱝ ᱦᱩᱭ ᱠᱟᱱ ᱛᱟᱹᱞᱤᱧᱟ᱾ ᱫᱮᱱ ᱟᱫᱚ ᱱᱮᱠᱥᱴ ᱠᱚᱢᱮᱱᱴ ᱤᱧ ᱯᱟᱲᱦᱟᱣ ᱞᱮᱜᱮ ᱛᱟᱦᱚᱞᱮ᱾ ᱱᱮᱠᱥᱴ ᱠᱚᱢᱮᱱᱴ ᱫᱚ ᱦᱩᱭᱩᱜ ᱠᱟᱱᱟ, ᱫᱤᱫᱤ ᱟᱢᱟᱜ ᱡᱟᱢᱟᱭ ᱚᱲᱟᱜ ᱫᱚ ᱚᱠᱟᱨᱮ ᱟᱨ ᱵᱟᱹᱵᱩ ᱫᱚ ᱛᱤᱱᱟᱹᱜ ᱪᱟᱸᱫᱚᱭ ᱦᱩᱭ ᱮᱱᱟ? ᱛᱚ ᱤᱥᱟ ᱢᱟᱹᱭ, ᱱᱚᱣᱟ ᱠᱚᱥᱪᱮᱱ ᱨᱮᱱᱟᱜ ᱮᱱᱥᱟᱨ ᱫᱚ ᱯᱳᱭᱞᱳ ᱨᱮᱜᱤᱧ ᱮᱢ ᱠᱟᱫᱟ ᱡᱮ ᱤᱧᱟᱹᱜ ᱡᱟᱢᱟᱭ ᱚᱲᱟᱜ ᱫᱚ ᱚᱠᱟᱨᱮ᱾ ᱟᱨ ᱦᱮᱸ, ᱡᱟᱦᱟᱸ ᱟᱨᱠᱤᱱ ᱠᱚᱢᱮᱱᱴ ᱠᱟᱫᱟ, ᱪᱮᱫ ᱮ ᱠᱚᱢᱮᱱᱴ ᱠᱟᱫᱟ ᱦᱟᱸᱜ? ᱟᱨ ᱵᱟᱹᱵᱩ ᱫᱚ ᱛᱤᱱᱟᱹᱜ ᱪᱟᱸᱫᱚᱭ ᱦᱩᱭ ᱮᱱᱟ? ᱛᱚ ᱵᱟᱹᱵᱩ ᱫᱚ ᱦᱩᱭᱩᱜ ᱠᱟᱱ ᱛᱤᱧᱟᱹ, ᱱᱚᱣᱟ ᱪᱮᱫ ᱢᱟᱥ ᱪᱟᱹᱞᱩᱜ ᱠᱟᱱᱟ ᱵᱟᱝᱞᱟ? ᱟᱥᱟᱲ ᱢᱟᱥ᱾ ᱟᱥᱟᱲ ᱢᱟᱥ᱾ ᱛᱚ ᱵᱟᱹᱵᱩ ᱫᱚ ᱟᱥᱟᱲ ᱢᱟᱥ 8 ᱪᱟᱸᱫᱚ ᱦᱩᱭᱩᱜ ᱠᱟᱱ ᱛᱤᱧᱟᱹ᱾ 8 ᱪᱟᱸᱫᱚ ᱫᱚ ᱟᱹᱣᱨᱤ ᱯᱩᱨᱟᱹᱜᱼᱟ, ᱛᱚ ᱯᱩᱨᱟᱹᱜᱼᱟ ᱱᱚᱣᱟ ᱟᱥᱟᱲ ᱢᱟᱥ ᱯᱩᱨᱟᱹᱣ ᱠᱟᱱ ᱥᱮᱜᱮ 8 ᱢᱟᱥᱮ ᱦᱩᱭᱩᱜᱼᱟ᱾ ᱛᱚ ᱤᱥᱟ ᱢᱟᱹᱭᱟᱜ ᱠᱚᱢᱮᱱᱴ ᱧᱮᱞ ᱠᱟᱛᱮ ᱟᱨ ᱢᱤᱫᱴᱮᱡ ᱡᱤᱱᱤᱥ ᱤᱧ ᱫᱤᱥᱟᱹ ᱠᱮᱫᱟ᱾ ᱡᱚᱠᱷᱚᱱ ᱵᱟᱹᱵᱩᱣᱟᱜ ᱡᱟᱱᱟᱢ ᱨᱮᱱᱟᱜ ᱵᱷᱤᱰᱤᱭᱳ ᱞᱤᱧ ᱰᱟᱞᱟᱣ ᱠᱮᱫᱟ, ᱛᱚᱠᱷᱚᱱ ᱩᱱ ᱥᱚᱢᱚᱭ ᱢᱤᱫᱴᱮᱱ ᱟᱹᱰᱤ ᱢᱤᱥᱴᱮᱠ ᱠᱟᱛᱮ ᱢᱤᱫᱴᱮᱱ ᱠᱟᱛᱷᱟᱧ ᱞᱟᱹᱭ ᱟᱠᱟᱫ ᱛᱟᱦᱮᱱᱟ᱾ ᱚᱱᱟ ᱫᱚ ᱦᱩᱭᱩᱜ ᱠᱟᱱᱟ ᱵᱟᱹᱵᱩᱣᱟᱜ, ᱢᱟᱱᱮ, ᱮᱡᱽ ᱤᱧ ᱞᱟᱹᱭ ᱠᱟᱫ ᱛᱟᱦᱮᱱᱟ, ᱛᱚᱠᱷᱚᱱ ᱤᱧ ᱞᱟᱹᱭ ᱠᱟᱫ ᱛᱟᱦᱮᱱᱟ 1 ᱢᱟᱥ ᱵᱟᱝ ᱞᱟᱹᱭ ᱠᱟᱛᱮ ᱤᱧ ᱵᱚᱪᱚ 1 ᱥᱮᱨᱢᱟᱧ ᱞᱟᱹᱭ ᱠᱟᱫ ᱛᱟᱦᱮᱱᱟ᱾ ᱢᱟᱱᱮ, ᱩᱱᱟᱹᱜ ᱫᱚ ᱟᱨᱠᱤ ᱦᱩᱥ ᱵᱟᱝ ᱦᱮᱡ ᱟᱹᱫᱤᱧᱟ ᱛᱚᱠᱷᱚᱱ ᱡᱮ 1 ᱥᱮᱨᱢᱟ ᱥᱮ 1 ᱢᱟᱥ᱾ ᱟᱫᱚ ᱩᱱᱟᱹᱜ ᱩᱱ ᱡᱚᱠᱷᱟᱡ ᱫᱚ ᱠᱟᱹᱴᱤᱡ ᱵᱮᱥᱤ ᱧᱚᱜ ᱮᱠᱥᱟᱭᱴᱮᱰ ᱞᱮ ᱛᱟᱦᱮᱸ ᱠᱟᱱᱟ, ᱛᱚ ᱚᱱᱟ ᱦᱚᱛᱮᱡ ᱛᱮ ᱵᱟᱹᱧ ᱫᱤᱥᱟᱹ ᱞᱮᱫᱟ, ᱪᱮᱫ ᱪᱚᱧ ᱢᱮᱱᱮᱫ ᱠᱟᱱ, ᱪᱮᱫ ᱪᱚ ᱵᱟᱹᱧ ᱢᱮᱱᱮᱫ ᱠᱟᱱ, ᱩᱱᱟᱹᱜ ᱦᱚᱸ ᱵᱟᱹᱧ ᱫᱤᱥᱟᱹ ᱞᱮᱫᱟ᱾ ᱟᱨ ᱛᱟᱨᱯᱚᱨ ᱯᱚᱨᱮ ᱛᱮᱦᱚᱸ ᱩᱱᱟᱹᱜ ᱴᱷᱤᱠ ᱵᱷᱟᱵᱮ ᱫᱤᱥᱟᱹ ᱵᱟᱝ ᱦᱩᱭ ᱠᱟᱱᱟ ᱡᱮ ᱪᱮᱫ ᱤᱧ ᱢᱮᱱ ᱠᱟᱫᱟ᱾ ᱪᱚᱞᱚ ᱛᱚᱵᱮ ᱱᱤᱛᱚᱜ ᱫᱚ ᱱᱮᱠᱥᱴ ᱠᱚᱢᱮᱱᱴ ᱨᱮᱵᱚᱱ ᱪᱟᱞᱟᱣ ᱞᱮᱱ ᱜᱮ᱾ ᱱᱮᱠᱥᱴ ᱠᱚᱢᱮᱱᱴ ᱫᱚ ᱦᱩᱭᱩᱜ ᱠᱟᱱᱟ, ᱦᱤᱞᱤ, ᱟᱹᱵᱤᱱᱟᱜ ᱤᱭᱩᱴᱩᱵᱽ ᱡᱟᱨᱱᱤ ᱫᱚ ᱪᱮᱫ ᱞᱮᱠᱟ ᱛᱟᱦᱮᱸ ᱠᱟᱱᱟ? ᱱᱚᱣᱟ ᱫᱚᱭ ᱠᱚᱢᱮᱱᱴ ᱠᱟᱫᱟ ᱨᱩᱯᱚᱢ ᱦᱟᱸᱥᱫᱟ᱾ ᱢᱟ, ᱤᱭᱩᱴᱩᱵᱽ ᱡᱟᱨᱱᱤ ᱨᱮᱱᱟᱜ ᱠᱤᱪᱷᱩ ᱞᱟᱹᱭ ᱛᱟᱞᱟᱝ ᱢᱮ᱾ ᱛᱚ ᱟᱹᱞᱤᱧᱟᱜ ᱤᱭᱩᱴᱩᱵᱽ ᱡᱟᱨᱱᱤ ᱫᱚ ᱱᱤᱛᱚᱜ ᱦᱟᱹᱵᱤᱡ ᱟᱠᱟᱱ ᱥᱮᱨᱚᱠᱚᱢ ᱯᱚᱡᱤᱥᱚᱱ ᱨᱮ ᱟᱹᱣᱨᱤ ᱞᱤᱧ ᱯᱳᱸᱣᱪᱷᱟᱣ ᱛᱚ᱾ ᱛᱚ ᱱᱤᱛᱚᱜ ᱟᱹᱞᱤᱧ ᱢᱮᱱᱟᱜ ᱞᱤᱧᱟ ᱢᱤᱰ ᱡᱟᱨᱱᱤ ᱨᱮ᱾ ᱛᱚ ᱥᱮᱨᱚᱠᱚᱢ ᱯᱚᱡᱤᱥᱚᱱ ᱨᱮ ᱞᱤᱧ ᱯᱳᱸᱣᱪᱷᱟᱣ ᱞᱮᱱᱠᱷᱟᱱ, ᱡᱚᱠᱷᱚᱱ ᱥᱟᱠᱥᱮᱥ ᱞᱤᱧ ᱧᱟᱢᱟ, ᱛᱚᱠᱷᱚᱱ ᱟᱹᱞᱤᱧᱟᱜ ᱤᱭᱩᱴᱩᱵᱽ ᱡᱟᱨᱱᱤ ᱯᱩᱨᱟᱹᱯᱩᱨᱤ ᱢᱤᱫᱴᱮᱱ ᱵᱷᱤᱰᱤᱭᱳ ᱢᱟᱫᱽᱫᱷᱚᱢ ᱛᱮᱞᱤᱧ ᱠᱚᱵᱷᱟᱨᱟ ᱦᱟᱸᱜ᱾ ᱩᱱ ᱥᱚᱢᱚᱭ ᱢᱟᱱᱮ ᱟᱨᱠᱤ ᱯᱩᱭᱞᱟᱹ ᱠᱷᱚᱱ ᱢᱩᱪᱟᱹᱫ ᱫᱷᱟᱹᱵᱤᱡ ᱡᱚᱛᱚ ᱠᱤᱪᱷᱩ ᱞᱤᱧ ᱥᱮᱭᱟᱨ ᱟᱯᱮᱭᱟ, ᱟᱹᱞᱤᱧᱟᱜ ᱪᱮᱫ ᱞᱮᱠᱟ ᱡᱟᱨᱱᱤ ᱛᱟᱦᱮᱸ ᱠᱟᱱᱟ, ᱪᱮᱫ᱾ ᱮᱠᱷᱚᱱ ᱛᱚ ᱦᱮᱸ ᱛᱚ ᱱᱟᱣᱟ ᱱᱟᱣᱟ ᱪᱮᱱᱮᱞ ᱞᱤᱧ ᱠᱷᱩᱞᱟᱹᱣ ᱠᱮᱫᱟ, ᱛᱚ ᱩᱱᱟᱹᱜ ᱠᱤᱪᱷᱩ ᱫᱚ ᱮᱠᱷᱚᱱ ᱫᱚ ᱟᱹᱣᱨᱤ ᱦᱟᱛᱟᱣ ᱞᱤᱧᱟ ᱪᱮᱱᱮᱞ ᱨᱮ, ᱡᱮ ᱡᱟᱨᱱᱤ ᱦᱤᱥᱟᱹᱵ ᱢᱟᱱᱮ ᱡᱟᱨᱱᱤ ᱵᱮᱯᱟᱨ ᱛᱮᱞᱤᱧ ᱞᱟᱹᱭᱟ ᱟᱨᱠᱤ᱾ ᱟᱹᱣᱨᱤ ᱞᱤᱧ ᱡᱟᱨᱱᱤᱭᱟ ᱩᱱᱟᱹᱜ ᱫᱚ, ᱢᱤᱰ ᱡᱟᱨᱱᱤ ᱨᱮ ᱢᱮᱱᱟᱜ ᱞᱤᱧᱟ ᱮᱠᱷᱚᱱ᱾ ᱛᱚ ᱪᱚᱞᱚ ᱵᱚᱱ ᱯᱟᱲᱦᱟᱜᱼᱟ ᱱᱮᱠᱥᱴ ᱠᱚᱢᱮᱱᱴ᱾ ᱱᱮᱠᱥᱴ ᱠᱚᱢᱮᱱᱴ ᱮ ᱠᱚᱨᱟᱣ ᱠᱟᱫᱟ ᱨᱟᱦᱟᱞᱟ ᱢᱩᱨᱢᱩ᱾ ᱟᱪᱪᱷᱟ ᱫᱤᱫᱤ, ᱵᱟᱹᱵᱩᱣᱟᱜ ᱤᱥᱟᱱ ᱧᱩᱛᱩᱢ ᱫᱚ ᱚᱠᱚᱭ ᱯᱮ ᱫᱚᱦᱚ ᱟᱠᱟᱫ ᱛᱟᱭᱟ, ᱟᱹᱵᱤᱱ ᱥᱮ ᱚᱲᱟᱜ ᱦᱚᱲ? ᱛᱚ ᱱᱚᱣᱟ ᱫᱚ ᱥᱟᱹᱨᱤ ᱠᱟᱛᱷᱟ ᱜᱤᱧ ᱞᱟᱹᱭ ᱞᱮᱜᱮ, ᱤᱥᱟᱱ ᱧᱩᱛᱩᱢ ᱫᱚ ᱟᱹᱞᱤᱧ ᱜᱮᱞᱤᱧ ᱫᱚᱦᱚ ᱟᱠᱟᱫ ᱛᱟᱭᱟ᱾ ᱚᱲᱟᱜ ᱨᱮᱱ ᱦᱚᱲ ᱫᱚ ᱧᱩᱛᱩᱢ ᱠᱚ ᱞᱟᱹᱭ ᱞᱮᱫ ᱜᱮᱭᱟ, ᱢᱟᱱᱮ ᱟᱵᱚ ᱥᱟᱱᱛᱟᱲ ᱧᱩᱛᱩᱢ ᱟᱹᱰᱤ ᱠᱤᱪᱷᱩ ᱠᱚ ᱞᱟᱹᱭ ᱞᱮᱫ ᱜᱮᱭᱟ᱾ ᱠᱟᱹᱴᱤᱡ ᱤᱨᱤᱞᱤᱧ ᱠᱚᱲᱟ ᱜᱮ ᱟᱹᱰᱤ ᱠᱤᱪᱷᱩ ᱧᱩᱛᱩᱢᱮ ᱞᱟᱹᱭᱟᱹᱧ ᱠᱟᱱ ᱛᱟᱦᱮᱱᱟ, ᱠᱤᱱᱛᱩ ᱤᱧ ᱫᱚ ᱥᱟᱹᱨᱤ ᱠᱟᱛᱷᱟᱧ ᱢᱮᱱᱟ, ᱤᱧ ᱫᱚ ᱵᱟᱹᱧ ᱠᱩᱥᱤᱜ ᱠᱟᱱ ᱛᱟᱦᱮᱱᱟ ᱢᱤᱫᱴᱮᱱ ᱧᱩᱛᱩᱢ ᱦᱚᱸ᱾ ᱟᱨ ᱤᱱᱟᱹ ᱯᱚᱨᱮ ᱚᱲᱟᱜ ᱨᱮᱱ ᱦᱚᱲ ᱦᱚᱸ ᱟᱹᱰᱤ ᱜᱟᱱ ᱧᱩᱛᱩᱢ ᱠᱚ ᱞᱟᱹᱭᱟᱫ ᱞᱤᱧᱟᱹ, ᱠᱤᱱᱛᱩ ᱚᱠᱟᱴᱟᱜ ᱧᱩᱛᱩᱢ ᱜᱮ ᱤᱧ ᱫᱚ ᱠᱩᱥᱤ ᱵᱟᱝ ᱦᱮᱡ ᱟᱹᱧ ᱠᱟᱱᱟ᱾ ᱟᱹᱰᱤ ᱫᱤᱱ ᱵᱟᱞᱮ ᱧᱩᱛᱩᱢ ᱠᱟᱫᱮ ᱛᱟᱦᱮᱱᱟ, ᱦᱚᱭᱛᱚ ᱢᱤᱫ ᱥᱚᱯᱛᱟ ᱜᱟᱱ ᱧᱩᱛᱩᱢ ᱜᱮ ᱵᱟᱝ ᱦᱩᱭ ᱠᱟᱱᱟ᱾ ᱩᱱᱟᱹᱜ ᱦᱚᱲ ᱠᱚ ᱦᱤᱡᱩᱜ ᱠᱟᱱᱟ, ᱠᱩᱞᱤᱭᱮᱫ ᱞᱮᱭᱟ ᱠᱚ ᱪᱮᱫ ᱞᱮᱠᱟ ᱧᱩᱛᱩᱢ ᱠᱟᱫᱮᱭᱟ, ᱧᱩᱛᱩᱢ ᱜᱮ ᱵᱟᱞᱮ ᱫᱚᱦᱚ ᱟᱠᱟᱫ ᱛᱟᱭ ᱛᱟᱦᱮᱱᱟ᱾ ᱡᱮᱫᱤᱱ ᱵᱟᱨᱛᱷ ᱥᱟᱨᱴᱤᱯᱷᱤᱠᱮᱴ ᱡᱚᱠᱷᱚᱱ ᱢᱟᱱᱮ ᱵᱮᱱᱟᱣ ᱦᱩᱭᱩᱜ ᱠᱟᱱᱟ, ᱵᱮᱱᱟᱣ ᱪᱟᱞᱟᱜ ᱠᱟᱱ ᱛᱟᱦᱮᱱᱟ, ᱟᱫᱚ ᱩᱱ ᱥᱚᱢᱚᱭ ᱫᱚ ᱧᱩᱛᱩᱢ ᱛᱚ ᱞᱟᱜᱟᱜ ᱜᱮᱭᱟ᱾ ᱟᱫᱚ ᱩᱱ ᱥᱚᱢᱚᱭ ᱟᱡ ᱵᱟ ᱜᱮ ᱛᱚᱠᱷᱚᱱ ᱢᱤᱫᱴᱮᱱ ᱧᱩᱛᱩᱢ ᱛᱚ ᱠᱟᱫᱮᱭᱟ, ᱡᱟᱦᱟᱱᱟᱜ ᱜᱮ ᱧᱩᱛᱩᱢ ᱦᱩᱭ ᱦᱚᱪᱚᱣᱟᱱ ᱥᱮ ᱢᱤᱫᱴᱮᱱ ᱟᱹᱞᱤᱧᱟᱜ ᱠᱩᱥᱤ ᱛᱮᱜᱮ ᱱᱚᱣᱟ ᱫᱚ ᱤᱥᱟᱱ ᱴᱩᱰᱩ ᱫᱚ ᱟᱹᱞᱤᱧᱟᱜ ᱠᱩᱥᱤ ᱛᱮᱜᱮ ᱞᱤᱧ ᱫᱚᱦᱚ ᱠᱟᱫᱟ᱾ ᱪᱚᱞᱚ ᱵᱚᱱ ᱪᱟᱞᱟᱜᱼᱟ ᱱᱮᱠᱥᱴ ᱠᱚᱢᱮᱱᱴ ᱨᱮ᱾ ᱪᱚᱞᱚ ᱯᱚᱨᱮ ᱨᱮᱱᱟᱜ ᱠᱚᱢᱮᱱᱴ ᱫᱚ ᱟᱨᱦᱚᱸ ᱯᱟᱲᱦᱟᱣ ᱢᱮ᱾ ᱴᱷᱤᱠ ᱜᱮᱭᱟ᱾ ᱛᱚ ᱯᱚᱨᱮ ᱨᱮᱱᱟᱜ ᱠᱚᱢᱮᱱᱴ ᱫᱚ ᱦᱩᱭᱩᱜ ᱠᱟᱱᱟ, ᱫᱟᱫᱟ, ᱟᱹᱵᱤᱱᱟᱜ ᱮᱰᱩᱠᱮᱥᱚᱱ ᱠᱳᱣᱟᱞᱤᱯᱷᱤᱠᱮᱥᱚᱱ ᱫᱚ ᱪᱮᱫ ᱠᱟᱱᱟ? ᱱᱚᱣᱟ ᱫᱚᱭ ᱠᱚᱢᱮᱱᱴ ᱠᱟᱫᱟ ᱰᱚᱜᱚᱨ ᱠᱤᱥᱠᱩ᱾ ᱞᱟᱹᱭ ᱢᱮ ᱥᱮ ᱯᱳᱭᱞᱳ ᱟᱢᱟᱜ ᱮᱢ ᱞᱟᱹᱭᱟ? ᱟᱢᱟᱜ ᱜᱮ ᱞᱟᱹᱭ ᱛᱟᱢ, ᱟᱢ ᱫᱚ ᱤᱧ ᱠᱷᱚᱱ ᱵᱮᱥᱤᱢ ᱯᱟᱲᱦᱟᱣ ᱠᱟᱫᱟ᱾ ᱛᱚ ᱤᱧᱟᱹᱜ ᱮᱰᱩᱠᱮᱥᱚᱱ ᱠᱳᱣᱟᱞᱤᱯᱷᱤᱠᱮᱥᱚᱱ ᱫᱚ ᱦᱩᱭᱩᱜ ᱠᱟᱱᱟ, ᱤᱧ ᱫᱚ ᱯᱟᱸᱪᱵᱩᱨᱟᱹ ᱢᱚᱦᱟᱵᱤᱫᱽᱫᱟᱞᱚᱭ ᱠᱷᱚᱱᱟᱜ ᱜᱨᱮᱡᱩᱭᱮᱥᱚᱱ ᱫᱚᱧ ᱠᱚᱢᱯᱞᱤᱴ ᱠᱟᱫᱟ᱾ ᱟᱨ ᱵᱤᱮᱰ ᱤᱧ ᱠᱚᱨᱟᱣ ᱠᱟᱫᱟ ᱛᱳᱢᱟᱨ ᱡᱚᱭᱪᱚᱱᱰᱤ ᱯᱩᱨᱱᱚᱫᱤᱥᱟ ᱴᱤᱪᱟᱨ ᱴᱨᱮᱱᱤᱝ ᱠᱚᱞᱮᱡᱽ ᱨᱮ᱾ ᱟᱨ ᱚᱱᱟ ᱵᱟᱨᱭᱟ ᱠᱚᱨᱟᱣ ᱠᱟᱛᱮ ᱜᱮ ᱱᱤᱛᱚᱜ ᱦᱟᱸᱜ ᱠᱷᱟᱱ ᱫᱩᱲᱩᱵ ᱢᱤᱱᱟᱹᱧ ᱠᱟᱹᱫᱤᱧᱟ᱾ ᱟᱨ ᱱᱤᱛᱚᱜ ᱡᱚᱵ ᱠᱚᱨᱮᱱᱟᱜ ᱯᱨᱤᱯᱟᱨᱮᱥᱚᱱ ᱪᱟᱹᱞᱩᱜ ᱠᱟᱱᱟ, ᱟᱨ ᱚᱱᱟ ᱥᱟᱶ ᱥᱟᱶᱛᱮ ᱱᱚᱣᱟ ᱤᱭᱩᱴᱩᱵᱽ ᱠᱚᱨᱟᱣ ᱦᱩᱭᱩᱜ ᱠᱟᱱᱟ᱾ ᱟᱨ ᱤᱧᱟᱹᱜ ᱠᱳᱣᱟᱞᱤᱯᱷᱤᱠᱮᱥᱚᱱ ᱫᱚ ᱦᱩᱭᱩᱜ ᱠᱟᱱ ᱛᱤᱧᱟᱹ ᱥᱩᱫᱷᱩ ᱜᱨᱮᱡᱩᱭᱮᱥᱚᱱ᱾ ᱤᱧ ᱫᱚ ᱜᱨᱮᱡᱩᱭᱮᱥᱚᱱ ᱠᱚᱨᱟᱣ ᱠᱟᱫᱟ ᱟᱨ ᱪᱮᱫ ᱦᱚᱸ ᱵᱟᱝ᱾ ᱞᱟᱦᱟ ᱥᱮᱫ ᱫᱚ, ᱢᱟᱱᱮ, ᱞᱟᱦᱟ ᱥᱮᱫ ᱫᱚ ᱵᱟᱹᱧ ᱯᱟᱲᱦᱟᱣ ᱞᱮᱱᱟ, ᱠᱟᱨᱚᱱ ᱛᱚᱠᱷᱚᱱ ᱜᱮ ᱤᱧᱟᱹᱜ ᱵᱟᱯᱞᱟ ᱦᱩᱭᱮᱱ ᱠᱟᱱ ᱛᱤᱧᱟᱹ᱾ ᱜᱨᱮᱡᱩᱭᱮᱥᱚᱱ ᱠᱟᱛᱮ ᱟᱫᱚ ᱵᱟᱹᱧ ᱯᱟᱲᱦᱟᱣ ᱠᱟᱱᱟ, ᱛᱚᱠᱷᱚᱱ ᱜᱮ ᱵᱟᱯᱞᱟ ᱦᱩᱭᱮᱱ ᱛᱤᱧ ᱠᱷᱟᱡ ᱫᱚ ᱟᱫᱚ ᱵᱟᱹᱧ ᱯᱟᱲᱦᱟᱣ ᱞᱮᱱᱟ᱾ ᱛᱚ ᱪᱚᱞᱚ, ᱱᱮᱠᱥᱴ ᱠᱚᱢᱮᱱᱴ ᱯᱟᱲᱦᱟᱣ ᱛᱟᱵᱚᱱ ᱢᱮ᱾ ᱦᱮᱸ, ᱟᱢ ᱜᱮ ᱯᱟᱲᱦᱟᱣ ᱢᱮ᱾ ᱛᱚ ᱱᱮᱠᱥᱴ ᱠᱚᱢᱮᱱᱴ ᱠᱟᱫᱟᱭ ᱥᱟᱨᱡᱚᱢ ᱥᱚᱨᱮᱱ, ᱫᱤᱫᱤ, ᱥᱩᱥᱟᱱᱛᱚ ᱫᱚ ᱚᱠᱚᱭ ᱠᱟᱱᱟᱭ? ᱥᱟᱨᱡᱚᱢ ᱥᱚᱨᱮᱱ, ᱟᱹᱰᱤ ᱵᱷᱟᱹᱜᱤᱢ ᱠᱚᱢᱮᱱᱴ ᱠᱟᱫᱟ᱾ ᱛᱚ ᱱᱚᱣᱟ ᱠᱚᱢᱮᱱᱴ ᱫᱚ ᱟᱨᱠᱤ ᱟᱹᱰᱤ ᱦᱚᱲᱟᱜ ᱢᱚᱱᱮ ᱨᱮᱜᱮ ᱯᱨᱚᱥᱱᱚ ᱛᱟᱦᱮᱸ ᱠᱟᱱ ᱛᱟᱯᱮᱭᱟ ᱡᱮ ᱥᱩᱥᱟᱱᱛᱚ ᱫᱚ ᱚᱠᱚᱭ ᱠᱟᱱᱟᱭ, ᱠᱟᱨᱚᱱ ᱟᱹᱰᱤ ᱜᱟᱱ ᱵᱷᱤᱰᱤᱭᱳᱭ ᱠᱚᱵᱷᱟᱨ ᱠᱟᱫ ᱛᱤᱧᱟᱹ ᱤᱧ ᱡᱚᱠᱷᱚᱱ ᱚᱥᱩᱵᱤᱫᱷᱟᱧ ᱛᱟᱦᱮᱸ ᱠᱟᱱᱟ᱾ ᱟᱹᱰᱤ ᱜᱟᱱ ᱵᱷᱤᱰᱤᱭᱳ ᱜᱮ ᱩᱱᱤ ᱠᱚᱵᱷᱟᱨ ᱠᱟᱫ ᱛᱤᱧᱟᱹ, ᱚᱱᱟ ᱫᱚ ᱪᱮᱫ ᱤᱧ ᱢᱮᱛᱟᱭᱟ᱾ ᱛᱚ ᱥᱩᱥᱟᱱᱛᱚ ᱫᱚ ᱦᱩᱭᱩᱜ ᱠᱟᱱᱟ ᱤᱧ ᱵᱷᱟᱭ, ᱤᱧ ᱱᱤᱡᱮᱨ ᱵᱷᱟᱭ ᱠᱟᱱᱟᱭ᱾ ᱟᱹᱞᱤᱧ ᱫᱚ ᱵᱟᱨ ᱵᱚᱭᱦᱟᱜ ᱟᱹᱞᱤᱧ, ᱤᱧ ᱜᱮ ᱞᱟᱹᱴᱩᱭᱤᱡ ᱠᱟᱹᱱᱟᱹᱧ ᱟᱨ ᱩᱱᱤ ᱫᱚ ᱤᱧ ᱵᱷᱟᱭ ᱠᱟᱱᱟᱭ᱾ ᱟᱥᱟᱭ ᱫᱟᱞᱤᱧ ᱥᱟᱱᱟᱢ ᱠᱚ ᱥᱟᱱᱟᱢ ᱠᱩᱠᱞᱤ ᱨᱮᱱᱟᱜ ᱛᱮᱞᱟ ᱯᱮ ᱧᱟᱢ ᱠᱟᱫᱟ ᱦᱚᱭᱛᱚ᱾ ᱛᱚ ᱟᱨᱦᱚᱸ ᱡᱩᱫᱤ ᱡᱟᱦᱟᱸᱭ ᱠᱚ ᱡᱟᱦᱟᱱᱟᱜ ᱠᱚᱥᱪᱮᱱ ᱠᱩᱞᱤ ᱨᱮᱱᱟᱜ ᱛᱟᱦᱮᱱ ᱛᱟᱯᱮᱭᱟ, ᱛᱚ ᱠᱚᱢᱮᱱᱴ ᱯᱮ᱾ ᱨᱟᱜ ᱫᱟᱭ᱾ ᱚᱱᱟ ᱨᱮᱱᱟᱜ ᱨᱟᱜ ᱫᱟᱭ᱾ ᱵᱟᱵᱟ, ᱦᱟᱱᱮ ᱦᱟᱱᱮ ᱥᱟᱱᱟ, ᱦᱟᱱᱮ ᱦᱟᱱᱮ ᱪᱮᱫ ᱠᱚᱠᱚ ᱠᱩᱞᱤᱭᱮᱫ ᱵᱚᱱᱟ᱾ ᱛᱚ ᱡᱩᱫᱤ ᱡᱟᱦᱟᱸᱭ ᱠᱚ ᱟᱨᱚ ᱡᱟᱦᱟᱱᱟᱜ ᱠᱚᱥᱪᱮᱱ ᱠᱚ ᱡᱩᱫᱤ ᱛᱟᱦᱮᱱ ᱛᱟᱯᱮᱭᱟ, ᱛᱚ ᱠᱚᱢᱮᱱᱴ ᱠᱟᱛᱮ ᱠᱩᱞᱤ ᱞᱤᱧ ᱯᱮ, ᱟᱨᱚ ᱵᱷᱤᱰᱤᱭᱳ ᱞᱤᱧ ᱟᱹᱜᱩᱭᱟ ᱱᱚᱝᱠᱟ ᱜᱮ Q&A video. ᱟᱨ ᱱᱩᱜᱼᱩᱭ ᱛᱤᱧ ᱵᱟᱹᱵᱩ, ᱧᱮᱞ ᱫᱟᱲᱮᱭᱟᱭ ᱠᱟᱱ ᱜᱮᱭᱟ ᱯᱮ ᱛᱤᱱᱟᱹᱜ ᱞᱟᱹᱴᱩᱭ ᱦᱟᱨᱟᱭᱮᱱ ᱛᱤᱧᱟᱹ᱾ ᱛᱚ ᱚᱠᱚᱭ ᱯᱮ ᱠᱚᱢᱮᱱᱴ ᱞᱮᱫᱟ ᱵᱟᱹᱧ ᱫᱤᱥᱟᱹᱭᱮᱫᱟ, ᱩᱱᱤ ᱠᱩᱞᱤ ᱠᱟᱱ ᱛᱟᱦᱮᱱᱟᱭ᱾ 8 ᱢᱟᱥ ᱯᱩᱨᱟᱹᱯᱩᱨᱤ ᱫᱚ ᱵᱟᱭ ᱦᱩᱭ ᱠᱟᱱ ᱛᱤᱧᱟᱹ, ᱛᱚ ᱪᱮᱫ ᱞᱮᱠᱟ 8 ᱢᱟᱥ ᱛᱮᱫᱚ ᱛᱤᱱᱟᱹᱜ ᱜᱟᱱ ᱠᱚ ᱦᱟᱨᱟᱜᱼᱟ ᱵᱟᱹᱧ ᱵᱟᱲᱟᱭᱟ, ᱱᱩᱭ ᱫᱚ ᱱᱤᱱᱟᱹᱜ ᱜᱟᱱ ᱜᱮ ᱦᱟᱨᱟ ᱟᱠᱟᱱ ᱛᱤᱧᱟᱹ᱾ ᱦᱮᱸ, ᱵᱟᱵᱟ ᱦᱟᱭ ᱠᱚ ᱢᱮᱥᱮ ᱥᱳᱱᱟ᱾ ᱟᱨ ᱟᱢᱟᱜ ᱧᱩᱛᱩᱢ ᱠᱚ ᱠᱩᱞᱤ ᱠᱟᱱ ᱛᱟᱦᱮᱱᱟ ᱵᱟᱵᱟ, ᱵᱟᱲᱟᱭᱟᱢ? ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱤᱥᱟᱱ ᱴᱩᱰᱩ᱾ ᱢᱟ ᱞᱟᱹᱭ ᱢᱮ, ᱢᱮᱱ ᱢᱮ, ᱤᱧ ᱫᱚ ᱥᱚᱦᱚᱨ ᱜᱷᱟᱴᱤ ᱨᱮᱱ ᱠᱟᱹᱱᱟᱹᱧ᱾ ᱥᱚᱦᱚᱨ ᱜᱷᱟᱴᱤ ᱨᱮ ᱛᱤᱧ ᱚᱲᱟᱜ᱾ ᱛᱚ ᱪᱚᱞᱚ ᱛᱟᱦᱞᱮ ᱛᱮᱦᱮᱧ ᱞᱮᱠᱟ ᱫᱚ ᱱᱚᱝᱠᱟ ᱜᱮ, ᱫᱮᱠᱷᱟ ᱟᱵᱚᱱ ᱟᱨ ᱢᱤᱫᱴᱟᱝ ᱱᱟᱣᱟ ᱵᱷᱤᱰᱤᱭᱳ ᱨᱮ᱾ ᱢᱟ ᱯᱟᱯᱟ, ᱵᱟᱭ ᱵᱟᱭ ᱢᱮ᱾ ᱵᱟᱭ ᱵᱟᱭ ᱢᱮ ᱥᱳᱱᱟ᱾ ᱵᱟᱭ ᱵᱟᱭ ᱢᱮ᱾ ᱴᱟᱴᱟ᱾